ᱵᱟᱲᱟᱭ ᱜᱮᱭᱟᱢ? ᱟᱨᱚ ᱯᱨᱚᱪᱟᱨ ᱮᱦᱚᱵ ᱠᱟᱫᱟ, ᱟᱞᱮ ᱥᱮᱫ ᱩᱫᱩᱜ ᱠᱟᱫᱟ ᱜᱟᱹᱰᱤ᱾ ᱩᱱᱠᱩ ᱫᱚ ᱤᱭᱟᱹ ᱠᱟᱱᱟ ᱠᱚ᱾ ᱟᱞᱮ ᱫᱚᱞᱮ ᱮᱦᱚᱵᱟ ᱵᱚᱱᱫ, ᱟᱢ ᱫᱚᱢ ᱮᱦᱚᱵ ᱫᱟ ᱢᱮᱞᱟ᱾ ᱪᱮᱫ ᱞᱟᱹᱜᱤᱫ ᱮᱢ ᱢᱟᱱᱟ ᱞᱟᱦᱟᱨᱮ ᱞᱟᱹᱭ ᱞᱮᱯᱮ ᱱᱚᱰᱮ᱾ ᱟᱯᱮ ᱵᱟᱹᱧ ᱢᱟᱱᱟ ᱠᱚᱯᱮ᱾ ᱵᱟᱠᱚ ᱞᱟᱹᱭ ᱠᱟᱜ ᱯᱮᱭᱟ? ᱟᱯᱮ ᱦᱚᱸ ᱯᱨᱚᱪᱟᱨ ᱯᱮ, ᱤᱧ ᱦᱚᱸ ᱵᱟᱹᱧ ᱢᱟᱱᱟ᱾ ᱚᱱᱟ ᱫᱚ ᱵᱟᱹᱧ ᱞᱟᱹᱭ ᱠᱟᱜ, ᱵᱟᱠᱚ ᱢᱟᱱᱟᱣ ᱠᱟᱜ ᱯᱮᱭᱟ? ᱱᱩᱠᱩ ᱫᱚ ᱥᱚᱱᱯᱩᱨ ᱠᱟᱱᱟ ᱠᱚ᱾ ᱦᱮᱸ᱾ ᱟᱨ ᱛᱷᱟᱱᱟ ᱨᱮᱞᱮ ᱵᱚᱭᱴᱷᱚᱠ ᱦᱩᱭ ᱞᱮᱱᱟ ᱥᱮ ᱵᱟᱝ? ᱩᱱᱨᱮ ᱪᱮᱫ ᱯᱮ ᱢᱮᱱ ᱞᱮᱫᱟ? ᱦᱮᱸ, ᱪᱮᱫ ᱯᱮ ᱢᱮᱱ ᱞᱮᱫᱟ? ᱩᱱᱨᱮ ᱵᱟᱲᱟᱭ ᱜᱮᱭᱟᱢ? ᱦᱮᱸ, ᱟᱫᱚ ᱢᱮᱦᱮᱨ ᱢᱟ ᱤᱭᱟᱹ ᱵᱟᱞᱮ ᱢᱮᱞᱟᱭᱟ, ᱵᱚᱱᱫ ᱠᱚ ᱚᱞ ᱠᱟᱫᱟ᱾ ᱟᱹᱛᱩ ᱧᱩᱛᱩᱢ᱾ ᱢᱟᱱᱟ ᱞᱮ ᱯᱮᱭᱟ ᱟᱞᱮ ᱱᱤᱛᱚᱜ᱾ ᱠᱚ ᱦᱟᱹᱴᱤᱭᱟᱹ ᱦᱟᱹᱴᱤᱭᱟᱹ, ᱵᱟᱡᱟᱨ ᱵᱟᱡᱟᱨ ᱦᱚᱲ ᱠᱚ ᱡᱟᱣᱨᱟᱭᱮᱫ ᱠᱚᱣᱟ, ᱮᱠᱛᱟᱭᱮᱫ ᱠᱚᱣᱟ ᱠᱚ, ᱡᱟᱦᱟᱸ ᱫᱚ ᱟᱵᱚ ᱥᱟᱱᱛᱟᱞ ᱥᱚᱢᱟᱡᱽ ᱨᱮ ᱟᱹᱰᱤ ᱡᱟᱹᱥᱛᱤ ᱢᱮᱞᱟ ᱦᱩᱭᱩᱜ ᱠᱟᱱᱟ, ᱚᱱᱟᱛᱮ ᱵᱟᱵᱚᱱ ᱢᱮᱞᱟᱭ ᱢᱟ, ᱱᱚᱣᱟ ᱠᱷᱟᱹᱛᱤᱨ ᱛᱮ ᱫᱩᱯᱩᱲᱩᱵ ᱠᱚ ᱫᱚᱦᱚᱭᱮᱫᱟ ᱟᱨ ᱜᱟᱞᱢᱟᱨᱟᱣ ᱠᱚ ᱫᱚᱦᱚᱭᱮᱫᱟ᱾ ᱢᱮᱱᱠᱷᱟᱱ ᱛᱮᱦᱮᱧᱚᱜ ᱱᱚᱣᱟ ᱵᱷᱤᱰᱤᱭᱳ ᱨᱮᱵᱚᱱ ᱧᱮᱞ ᱧᱟᱢᱮᱫ ᱠᱟᱱ, ᱡᱟᱦᱟᱸ ᱫᱚ ᱢᱤᱫ ᱥᱮᱫ ᱠᱷᱚᱱ ᱮᱵᱷᱮᱱ ᱟᱠᱷᱲᱟ ᱡᱟᱜᱽᱨᱟ ᱵᱟᱹᱭᱥᱤ ᱵᱟᱞᱟ ᱜᱟᱹᱰᱤ ᱟᱨ ᱢᱤᱫ ᱥᱮᱫ ᱠᱷᱚᱱ ᱱᱟᱭᱤᱴ ᱥᱳ ᱧᱤᱫᱟᱹ ᱢᱮᱞᱟ ᱵᱟᱞᱟ ᱜᱟᱹᱰᱤ ᱦᱮᱡ ᱮᱱᱟ ᱟᱨ ᱟᱢᱱᱮ ᱥᱟᱢᱱᱮ ᱴᱟᱠᱠᱟᱨ ᱦᱩᱭᱱᱟ᱾ ᱛᱚ ᱱᱚᱣᱟ ᱴᱟᱠᱠᱟᱨ ᱨᱮ ᱪᱮᱫ ᱞᱮᱠᱟ ᱦᱩᱭᱱᱟ, ᱱᱚᱣᱟ ᱵᱷᱤᱰᱤᱭᱳ ᱨᱮᱵᱚᱱ ᱵᱟᱲᱟᱭᱮᱫ ᱠᱟᱱᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱯᱮ ᱵᱩᱡᱷᱟᱹᱣᱟ᱾ ᱟᱨ ᱜᱟᱛᱮ ᱠᱚ, ᱛᱚ ᱚᱱᱟ ᱠᱟᱹᱴᱤᱡ ᱢᱟᱪᱷᱟ ᱵᱷᱤᱰᱤᱭᱳ ᱫᱮᱞᱟ ᱵᱚᱱ ᱮᱦᱚᱵ ᱠᱟᱜ ᱞᱮᱜᱮ᱾ ᱟᱨ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱢᱚᱡᱽ ᱜᱮ ᱢᱮᱱᱟᱜ ᱯᱮᱭᱟ᱾ ᱤᱧ ᱦᱚᱸ ᱢᱚᱡᱽ ᱜᱮ ᱢᱤᱱᱟᱹᱧᱟ᱾ ᱛᱮᱦᱮᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱜᱟᱛᱮ ᱠᱚ, ᱡᱮᱭᱥᱮ ᱵᱚᱱ ᱧᱮᱞ ᱠᱮᱫ, ᱱᱚᱜᱼᱚᱭ ᱟᱢᱱᱮ ᱥᱟᱢᱱᱮ ᱴᱟᱠᱠᱟᱨ ᱦᱩᱭ ᱟᱠᱟᱱ, ᱡᱟᱦᱟᱸ ᱫᱚ ᱮᱵᱷᱮᱱ ᱟᱠᱷᱲᱟ ᱡᱟᱜᱚᱨ ᱵᱟᱹᱭᱥᱤ ᱟᱨ ᱥᱟᱶᱛᱮ ᱱᱟᱭᱤᱴ ᱥᱳ ᱧᱤᱫᱟᱹ ᱢᱮᱞᱟ ᱵᱟᱞᱟ ᱜᱟᱹᱰᱤ ᱠᱚ ᱯᱨᱚᱪᱟᱨᱮᱫ ᱛᱟᱦᱮᱱ᱾ ᱟᱞᱮ ᱫᱚ ᱧᱤᱫᱟᱹ ᱢᱮᱞᱟ ᱞᱮ ᱦᱩᱭ ᱦᱚᱪᱚᱭᱮᱫᱟ, ᱚᱸᱰᱮ ᱦᱤᱡᱩᱜ ᱛᱟᱵᱚᱱ ᱯᱮ, ᱡᱟᱣᱨᱟᱜ ᱛᱟᱵᱚᱱ ᱯᱮ ᱟᱨ ᱢᱚᱡᱽ ᱠᱷᱚᱡ ᱢᱚᱡᱽ ᱯᱨᱳᱜᱨᱟᱢ ᱚᱸᱰᱮ ᱵᱚᱱ ᱧᱮᱞ ᱦᱚᱪᱚ ᱯᱮᱭᱟ᱾ ᱟᱨ ᱱᱚᱛᱮ ᱠᱷᱚᱡ ᱠᱚ ᱮᱦᱚᱵ ᱠᱟᱱ ᱡᱟᱦᱟᱸ ᱮᱵᱷᱮᱱ ᱟᱠᱷᱲᱟ ᱡᱟᱜᱚᱨ ᱵᱟᱹᱭᱥᱤ, ᱱᱩᱠᱩ ᱫᱚ ᱢᱮᱛᱟᱜ ᱢᱮ ᱥᱟᱱᱛᱟᱞ ᱥᱚᱢᱟᱡᱽ ᱵᱟᱧᱪᱟᱣ ᱞᱟᱹᱜᱤᱫ ᱛᱮ, ᱢᱮᱞᱟ ᱴᱷᱮᱞᱟ ᱠᱚᱢ ᱦᱩᱭᱩᱜ ᱞᱟᱹᱜᱤᱫ ᱛᱮ ᱥᱮ ᱢᱮᱞᱟ ᱴᱷᱮᱞᱟ ᱵᱟᱵᱚᱱ ᱦᱩᱭ ᱦᱚᱪᱚᱭᱟ, ᱚᱱᱠᱟᱱᱟᱜ ᱠᱟᱹᱢᱤ ᱠᱚ ᱮᱦᱚᱵ ᱠᱟᱫᱟ᱾ ᱥᱟᱱᱛᱟᱞ ᱥᱚᱢᱟᱡᱽ ᱡᱮᱢᱚᱱ ᱞᱟᱦᱟ ᱥᱮᱫ ᱪᱟᱞᱟᱜ ᱛᱟᱵᱚᱱ, ᱚᱱᱠᱟᱱᱟᱜ ᱠᱟᱹᱢᱤ ᱠᱚ ᱮᱦᱚᱵ ᱠᱟᱫᱟ᱾ ᱢᱮᱱᱠᱷᱟᱱ ᱱᱩᱠᱩᱣᱟᱜ ᱟᱢᱱᱮ ᱥᱟᱢᱱᱮ ᱴᱟᱠᱠᱟᱨ ᱦᱩᱭᱱᱟ᱾ ᱫᱮᱞᱟ ᱱᱚᱣᱟ ᱵᱷᱤᱰᱤᱭᱳ ᱵᱚᱱ ᱯᱮᱦᱞᱮ ᱵᱚᱱ ᱧᱮᱞ ᱠᱟᱜ ᱞᱮᱜᱮ᱾ ᱛᱤᱨᱮ ᱵᱚᱱᱰ ᱯᱮ ᱚᱞ ᱠᱟᱫᱟ ᱵᱚᱞᱮ? ᱛᱷᱟᱱᱟ ᱨᱮ ᱵᱚᱱᱰ ᱚᱞ ᱠᱟᱫᱟ, ᱛᱷᱟᱱᱟ ᱵᱚᱱᱰ ᱵᱮᱱᱟᱣ, ᱛᱷᱟᱱᱟ ᱨᱮ ᱵᱮᱱᱟᱣ ᱠᱟᱱᱟ ᱵᱚᱱᱰ᱾ ᱛᱤᱥ ᱵᱮᱱᱟᱣ ᱠᱟᱱᱟ? ᱞᱟᱦᱟ ᱥᱟᱞ ᱵᱮᱱᱟᱣ ᱠᱟᱱᱟ, ᱞᱟᱦᱟ ᱥᱟᱞ᱾ ᱞᱟᱦᱟ ᱥᱟᱞ ᱛᱚ ᱟᱨᱚ ᱞᱟᱦᱟ ᱥᱟᱞ ᱞᱮ ᱢᱮᱞᱟ ᱢᱟᱱᱟᱣ ᱞᱮᱫ ᱠᱚᱣᱟ, ᱵᱚᱱᱰ ᱞᱮ ᱵᱮᱱᱟᱣ ᱠᱮᱫᱟ ᱥᱚᱱᱯᱩᱨ ᱨᱮ᱾ ᱦᱮᱸ᱾ ᱟᱪᱪᱷᱟ, ᱛᱚᱵᱮ ᱫᱚ ᱵᱟᱰᱟᱭ ᱜᱮᱭᱟ᱾ ᱟᱠᱚ ᱜᱮ ᱵᱚᱱᱰ ᱚᱞ ᱵᱟᱞᱟ ᱫᱚ᱾ ᱦᱮᱸ, ᱛᱚ ᱵᱚᱞᱮ ᱠᱟᱞᱚᱢ ᱫᱚ ᱵᱟᱞᱮ ᱢᱮᱞᱟᱭᱟ᱾ ᱵᱟᱞᱮ ᱢᱮᱛᱟᱣ, ᱱᱤᱛ ᱦᱚᱸ ᱵᱟᱞᱮ ᱢᱟᱱᱟᱣ ᱠᱟᱜ ᱯᱮᱭᱟ, ᱴᱷᱤᱠ ᱜᱮᱭᱟ? ᱛᱚᱵᱮ ᱚᱠᱚᱭ ᱢᱮᱞᱟᱭᱮᱫ ᱠᱟᱱ ᱩᱱᱤ ᱟᱫᱮᱡ ᱢᱮᱛᱟᱭ ᱢᱮ, ᱟᱢ ᱞᱟᱦᱟ ᱥᱟᱞ ᱵᱚᱱᱰ ᱮᱢ ᱵᱮᱱᱟᱣ ᱠᱟᱫᱟ, ᱪᱤᱠᱟᱛᱮ ᱛᱮᱦᱮᱧ ᱯᱨᱚᱪᱟᱨ ᱮᱢ ᱚᱰᱚᱠ ᱠᱮᱫᱟ ᱜᱟᱹᱰᱤ? ᱱᱚᱜᱼᱚᱭ ᱯᱮ ᱧᱮᱞ ᱠᱟᱱ ᱴᱮᱢᱯᱩ ᱨᱮ ᱦᱚᱨᱚᱱ ᱠᱚ ᱞᱟᱫᱮ ᱠᱟᱱ, ᱱᱚᱣᱟ ᱫᱚ ᱧᱤᱫᱟᱹ ᱢᱮᱞᱟ ᱯᱨᱚᱪᱟᱨ ᱜᱟᱹᱰᱤ ᱠᱟᱱᱟ᱾ ᱟᱨ ᱱᱚᱜᱼᱚᱭ ᱥᱟᱭᱤᱰ ᱯᱮ ᱧᱮᱞ ᱠᱮᱫ, ᱱᱚᱜᱼᱚᱭ ᱥᱟᱭᱤᱰ ᱨᱮ ᱧᱮᱞᱚᱜ ᱠᱟᱱᱟ ᱱᱚᱜᱼᱚᱭ ᱜᱟᱹᱰᱤ ᱦᱟᱱᱮ, ᱚᱱᱟ ᱫᱚ ᱮᱵᱷᱮᱱ ᱟᱠᱷᱲᱟ ᱡᱟᱜᱚᱨ ᱵᱟᱹᱭᱥᱤ ᱨᱮᱭᱟᱜ ᱜᱟᱹᱰᱤ ᱠᱟᱱᱟ, ᱡᱟᱦᱟᱸ ᱫᱚ ᱥᱟᱱᱛᱟᱞ ᱥᱚᱢᱟᱡᱽ ᱵᱟᱨᱮ ᱛᱮᱠᱚ ᱯᱨᱚᱪᱟᱨᱮᱫ ᱠᱟᱱ᱾ ᱥᱚᱱᱯᱩᱨ ᱨᱮᱱ ᱯᱨᱚᱪᱟᱨ ᱵᱟᱹᱵᱩ ᱛᱟᱠᱚ ᱠᱟᱱᱟ ᱠᱚ᱾ ᱟᱞᱮ ᱫᱚᱞᱮ ᱯᱨᱚᱪᱟᱨᱮᱫ ᱛᱟᱦᱮᱱᱟ, ᱧᱩᱛ ᱧᱤᱫᱟᱹ ᱢᱮᱞᱟ ᱴᱷᱮᱞᱟ ᱵᱚᱱ ᱵᱚᱱᱫᱟ᱾ ᱟᱨ ᱱᱩᱠᱩ ᱥᱚᱱᱯᱩᱨ ᱨᱮᱱ ᱵᱟᱹᱵᱩ ᱠᱚᱲᱟ ᱛᱟᱠᱚ ᱫᱚ ᱤᱧᱤᱧ ᱫᱤᱥᱟᱹᱭᱟ, ᱞᱟᱦᱟ ᱛᱮᱦᱚᱸ ᱜᱟᱹᱱᱴᱤ ᱛᱷᱟᱱᱟ ᱨᱮ ᱜᱟᱞᱢᱟᱨᱟᱣ ᱦᱩᱭ ᱞᱮᱱᱟ ᱟᱨ ᱱᱩᱠᱩ ᱵᱚᱱᱰ ᱠᱚ ᱚᱞ ᱞᱮᱫᱟ ᱵᱟᱝᱢᱟ ᱫᱟᱨᱟᱭ ᱠᱟᱱ ᱥᱟᱞ ᱦᱚᱸ ᱵᱟᱞᱮ ᱢᱮᱞᱟᱭᱟ᱾ ᱢᱮᱱᱠᱷᱟᱱ ᱦᱤᱡᱩᱜ ᱠᱟᱱ ᱫᱟᱨᱢᱮᱭᱟᱱ ᱟᱵᱚᱨᱮᱱ ᱯᱟᱥᱮᱡ ᱱᱚᱣᱟ ᱵᱷᱤᱰᱤᱭᱳ ᱧᱮᱞ ᱛᱮᱵᱚᱱ ᱵᱩᱡᱷᱟᱹᱣ ᱠᱮᱫᱟ᱾ ᱱᱤᱭᱟᱹ ᱜᱮ ᱱᱮᱦᱚᱨ ᱨᱮᱱᱟᱜ, ᱡᱟᱦᱟᱸ ᱫᱚ ᱱᱚᱣᱟ ᱵᱷᱤᱰᱤᱭᱳ ᱡᱚᱛᱚ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱱᱚᱣᱟ ᱥᱳᱥᱟᱞ ᱢᱤᱰᱤᱭᱟ ᱨᱮ ᱯᱟᱥᱱᱟᱣ ᱛᱟᱵᱚᱱ ᱯᱮ, ᱡᱚᱛᱚ ᱦᱚᱲ ᱡᱮᱢᱚᱱ ᱠᱚ ᱵᱟᱲᱟᱭ ᱫᱟᱲᱮᱭᱟᱜ ᱢᱟ, ᱡᱟᱦᱟᱸ ᱫᱚ ᱮᱵᱷᱮᱱ ᱟᱠᱷᱲᱟ ᱡᱟᱜᱽᱣᱟᱨ ᱵᱟᱹᱭᱥᱤ, ᱡᱟᱦᱟᱸ ᱫᱚ ᱟᱹᱰᱤ ᱢᱚᱡᱽ ᱠᱚ ᱠᱟᱹᱢᱤᱭᱮᱫ ᱠᱟᱱ, ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮ ᱟᱹᱰᱤ ᱡᱟᱹᱥᱛᱤ ᱢᱮᱞᱟ ᱦᱩᱭᱩᱜ ᱠᱟᱱᱟ᱾ ᱟᱨ ᱚᱱᱟ ᱠᱚ ᱢᱮᱞᱟ ᱛᱷᱚᱲᱟ ᱵᱚᱱ ᱠᱚᱢ ᱧᱚᱜ ᱞᱮᱠᱷᱟᱡ ᱥᱮ ᱧᱤᱫᱟᱹ ᱢᱮᱞᱟ ᱵᱚᱱ ᱠᱚᱢ ᱧᱚᱜ ᱞᱮᱠᱷᱟᱡ ᱯᱟᱥᱮᱱ ᱟᱹᱰᱤ ᱢᱚᱡᱽ ᱜᱮ ᱦᱩᱭᱩᱜᱼᱟ᱾ ᱟᱨ ᱱᱚᱝᱠᱟ ᱞᱮᱠᱟ ᱵᱟᱲᱟᱭ ᱠᱟᱱᱟ ᱵᱚᱱ, ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱠᱚᱲᱟ ᱠᱚ ᱟᱹᱰᱤ ᱟᱸᱴ ᱠᱚ ᱠᱩᱨᱩᱢᱩᱴᱩ ᱟᱠᱟᱫᱟ ᱱᱚᱣᱟ ᱠᱚ ᱞᱟᱹᱜᱤᱫ ᱛᱮ᱾ ᱢᱮᱛᱟᱜ ᱢᱮ, ᱨᱮᱸᱜᱮᱡ ᱛᱮᱛᱟᱝ ᱦᱟᱹᱴᱤᱭᱟᱹ ᱵᱟᱹᱴᱤᱭᱟᱹ ᱫᱟᱬᱟ ᱠᱟᱛᱮ ᱱᱚᱣᱟ ᱠᱚ ᱯᱨᱚᱪᱟᱨ ᱮᱫᱟ ᱟᱨ ᱟᱵᱚ ᱠᱚ ᱥᱟᱢᱡᱷᱟᱣ ᱵᱩᱡᱷᱟᱹᱣᱮᱫ ᱵᱚᱱᱟ᱾ ᱮᱵᱷᱮᱱ ᱟᱠᱷᱲᱟ ᱡᱟᱜᱽᱣᱟᱨ ᱵᱟᱹᱭᱥᱤ ᱱᱚᱣᱟ ᱴᱤᱢ ᱠᱚ ᱵᱮᱱᱟᱣ ᱟᱠᱟᱫ᱾ ᱛᱚ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ, ᱱᱚᱣᱟ ᱜᱮ ᱤᱧ ᱫᱚᱧ ᱢᱮᱱᱟ᱾ ᱛᱚ ᱫᱮᱞᱟ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱫᱚᱥᱟᱨ ᱵᱷᱤᱰᱤᱭᱳ᱾ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾ ᱢᱟ ᱛᱚᱵᱮ ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾ ᱡᱚᱛᱚ ᱠᱚ ᱡᱚᱦᱟᱨ᱾